ᱦᱚᱯᱚᱱ ᱫᱟ, ᱚᱠᱟ ᱨᱮᱞᱮ ᱧᱩᱭᱟ? ᱫᱩᱲᱩᱵ ᱢᱮᱭᱟ, ᱧᱩᱭ ᱨᱮᱭᱟᱜ ᱜᱮ ᱛᱤᱨᱮ, ᱫᱩᱲᱩᱵ ᱢᱮ᱾ ᱚᱸᱰᱮᱧ ᱪᱟᱞᱟᱜ ᱠᱟᱱᱟ᱾ ᱦᱚᱯᱚᱱ ᱫᱟ ᱨᱮ ᱦᱟᱱᱟᱨ ᱛᱮ ᱢᱚᱡᱽ ᱥᱮᱱ ᱛᱟᱦᱮᱸ ᱞᱮᱱᱟ᱾ ᱱᱚᱝᱠᱟ ᱜᱮ ᱪᱟᱞᱟᱜᱼᱟ? ᱱᱚᱣᱟ ᱢᱟ ᱧᱮᱞ ᱠᱟᱜ ᱛᱤᱧ ᱜᱮ ᱠᱩᱨᱛᱟᱹ ᱠᱟᱯᱲᱟ ᱢᱟ ᱵᱚᱫᱞᱤ ᱞᱮᱱ ᱜᱮ᱾ ᱟᱨᱦᱚᱸ ᱠᱩᱨᱛᱟᱹ ᱵᱚᱫᱞᱤᱭᱮ ᱪᱟᱞᱟᱣᱱᱟ, ᱱᱤᱛᱚᱜ ᱯᱩᱴᱨᱟᱹᱧ ᱞᱟᱹᱜᱤᱫ ᱪᱮᱫ ᱭᱟ? Oh no! ᱮᱭᱟ, ᱤᱧ ᱫᱚ ᱵᱟᱝ ᱵᱚᱫᱞᱤ ᱟᱠᱟᱱ ᱛᱤᱧᱟ᱾ ᱪᱮᱫ ᱰᱟᱹᱭᱱᱤ ᱡᱟᱹᱫᱩᱭ ᱢᱟᱨᱟᱣ ᱫᱟᱭᱟ, ᱱᱤᱛᱚᱜ ᱤᱧ ᱯᱟᱹᱨᱤ ᱢᱟᱨᱟᱣ ᱞᱮᱜᱟᱭᱟ᱾ ᱵᱚᱱᱫᱟ ᱞᱮᱠᱟ ᱤᱧ ᱰᱟᱹᱭᱱᱤ ᱡᱟᱹᱫᱩ ᱵᱟᱹᱧ ᱵᱟᱲᱟᱭᱟ᱾ ᱞᱚᱲᱚ ᱵᱷᱟᱜᱟᱛᱟᱜ ᱡᱟᱹᱫᱩᱧ ᱟᱯᱱᱟᱨᱟ᱾ Too many thoughts on my mind, I can't sleep at night, so I just keep writing. ᱞᱚᱲᱚ ᱵᱷᱟᱜᱟᱛᱟᱜ ᱴᱨᱤᱠ ᱤᱧ ᱟᱯᱱᱟᱨ ᱠᱟᱫᱟ, ᱩᱭᱥᱤᱢ ᱢᱮᱱᱫᱟ, ᱫᱮᱞᱟ᱾ ᱵᱚᱛᱚᱞ ᱨᱮ ᱦᱟᱺᱰᱤ ᱭᱟ, ᱵᱚᱛᱚᱞ ᱨᱮ ᱦᱟᱺᱰᱤ᱾ ᱵᱟᱲᱟ ᱵᱮᱥ ᱥᱟᱸᱜᱟᱛ ᱠᱩᱲᱤ ᱛᱟᱦᱮᱸ ᱠᱟᱱᱟ ᱭᱟ, ᱢᱚᱡᱽ ᱜᱮ ᱢᱤᱫ ᱵᱚᱛᱚᱞᱮ ᱮᱢᱟᱣᱟᱫᱤᱧ ᱛᱟᱦᱮᱱᱟ᱾ ᱱᱤᱛᱚᱜ ᱚᱠᱟᱨᱤᱧ ᱧᱟᱢᱟ? ᱤᱧ ᱦᱟᱸᱜ ᱦᱟᱱᱦᱟᱨ ᱢᱤᱧ ᱠᱚᱭ ᱢᱟ, ᱪᱚ ᱢᱮ᱾ ᱫᱮᱱ ᱭᱟ, ᱤᱧ ᱪᱟᱹᱞᱩᱭᱟ᱾ ᱵᱟᱭᱟ, ᱢᱤᱫ ᱫᱷᱟᱣ ᱧᱩᱨ ᱠᱮᱫ ᱠᱷᱟᱱ ᱞᱟᱜᱮ ᱞᱟᱜᱮ ᱧᱩᱨᱟ, ᱦᱮᱸ? ᱚᱠᱚᱭᱟᱜ ᱥᱟᱭᱠᱮᱞ ᱠᱟᱱᱟ? ᱟᱢᱟᱜ᱾ ᱚᱠᱚᱭᱟᱜ ᱥᱟᱥᱩᱨ ᱞᱟᱝ ᱪᱟᱞᱟᱜ ᱠᱟᱱᱟ? ᱟᱢᱟᱜ᱾ ᱚᱠᱚᱭ ᱦᱟᱺᱰᱤ ᱧᱩᱭᱟᱭ? ᱟᱢ ᱜᱮᱛᱚᱭᱟ᱾ ᱚᱠᱚᱭ ᱤᱭᱟᱹ ᱡᱚᱢᱟ? ᱟᱢ᱾